ᱛᱮᱦᱮᱧ ᱫᱚ ᱱᱚᱱᱫᱚᱱ ᱢᱮᱞᱟ᱾ ᱠᱚᱞᱟ ᱵᱷᱚᱵᱚᱱ ᱨᱮᱱ ᱥᱴᱩᱰᱮᱱᱴ ᱠᱚ ᱱᱚᱣᱟ ᱢᱮᱞᱟ ᱫᱚᱠᱚ ᱮᱨᱮᱧᱡᱽ ᱟᱠᱟᱫᱟ᱾ ᱦᱚᱲ ᱠᱚ ᱥᱟᱞᱟᱜ ᱥᱮᱞᱯᱷᱤ ᱛᱩᱞᱟᱹᱣ ᱞᱟᱹᱜᱤᱫ ᱟᱠᱚ ᱞᱮᱠᱟ ᱠᱟᱛᱮ ᱥᱟᱡ ᱥᱟᱯᱲᱟᱣ ᱠᱟᱛᱮ ᱢᱮᱱᱟᱜ ᱠᱚᱣᱟ᱾ ᱠᱚᱞᱟ ᱵᱷᱚᱵᱚᱱ ᱨᱮᱱ ᱥᱴᱩᱰᱮᱱᱴ ᱠᱚ ᱟᱠᱚᱣᱟᱜ ᱛᱤ ᱛᱮ ᱵᱮᱱᱟᱣ ᱠᱟᱹᱪ ᱨᱮᱭᱟᱜ, ᱦᱟᱥᱟ ᱨᱮᱭᱟᱜ ᱟᱨ ᱢᱮᱫ ᱨᱮ ᱞᱟᱜᱟᱜ ᱞᱮᱠᱟ ᱰᱨᱚᱭᱤᱝ ᱠᱚᱠᱚ ᱠᱤᱨᱤᱧ ᱟᱠᱷᱨᱤᱧ᱾ ᱱᱚᱣᱟ ᱡᱤᱱᱤᱥ ᱠᱚᱨᱮᱱᱟᱜ ᱫᱟᱢ ᱦᱚᱸ ᱥᱮᱨᱢᱟ ᱡᱚᱴᱮᱫ᱾ ᱮᱠᱮᱱ ᱱᱚᱱᱫᱚᱱ ᱢᱮᱞᱟ ᱡᱚᱠᱷᱚᱡ ᱜᱮ ᱱᱚᱣᱟ ᱦᱚᱞ ᱨᱮᱫᱚ ᱠᱚ ᱵᱚᱞᱚ ᱦᱚᱪᱚ ᱟᱹᱱᱤᱡᱼᱟ᱾ ᱱᱚᱰᱮ ᱫᱚ ᱟᱠᱚᱣᱟᱜ ᱛᱤ ᱛᱮ ᱵᱮᱱᱟᱣ ᱰᱨᱚᱭᱤᱝ ᱟᱨ ᱰᱨᱚᱭᱤᱝ ᱵᱮᱱᱟᱣ ᱞᱟᱹᱜᱤᱫ ᱥᱟᱯᱟᱵ ᱠᱚ ᱢᱮᱱᱟᱜ ᱛᱟᱠᱚᱣᱟ᱾ ᱟᱞᱮ ᱫᱚ ᱱᱚᱰᱮ ᱮᱰᱢᱤᱥᱚᱱ ᱯᱚᱨᱮ ᱠᱷᱚᱱᱟᱜ ᱜᱮ ᱱᱚᱣᱟ ᱢᱮᱞᱟ ᱫᱚᱞᱮ ᱧᱮᱞ ᱟᱹᱜᱩᱭᱮᱫᱟ᱾ ᱯᱨᱚᱛᱮᱠ ᱵᱚᱪᱷᱚᱨ ᱜᱮ ᱯᱨᱚᱪᱩᱨ ᱵᱷᱤᱲᱚᱜᱼᱟ, ᱯᱨᱚᱪᱩᱨ ᱠᱤᱨᱤᱧ ᱟᱠᱷᱨᱤᱧ ᱦᱚᱸ ᱦᱩᱭᱩᱜᱼᱟ᱾ ᱟᱨ ᱥᱩᱫᱷᱩ ᱡᱤᱱᱤᱥ ᱯᱚᱛᱨᱚ ᱫᱚ ᱵᱟᱝ, ᱱᱚᱰᱮ ᱡᱚᱢ ᱧᱩ ᱦᱚᱸ ᱧᱟᱢᱚᱜᱼᱟ᱾ ᱡᱚᱛᱚ ᱦᱚᱲ ᱜᱮ ᱟᱹᱰᱤ ᱥᱟᱡᱟᱣ ᱥᱟᱯᱲᱟᱣ ᱠᱟᱛᱮ ᱠᱚ ᱦᱮᱡ ᱟᱠᱟᱱᱟ᱾ ᱮᱠᱷᱮᱱ ᱟᱞᱮ ᱥᱩᱢᱩᱝ ᱜᱮ ᱟᱹᱰᱤ ᱥᱟᱫᱟ ᱢᱚᱴᱟ ᱞᱮ ᱦᱮᱡ ᱟᱠᱟᱱᱟᱞᱮ᱾ ᱟᱹᱰᱤ ᱵᱮᱢᱟᱱᱟᱱ ᱜᱮᱞᱮ ᱟᱹᱭᱠᱟᱹᱣ ᱮᱫᱟ ᱚᱱᱟ ᱠᱷᱟᱹᱛᱤᱨ᱾ ᱤᱧᱟᱹᱜ ᱯᱷᱤᱭᱩᱪᱟᱨ ᱫᱚ ᱱᱩᱜᱼᱩ ᱱᱩᱭ ᱞᱮᱠᱟ᱾ ᱠᱟᱹᱴᱤᱡ ᱦᱟᱹᱲᱩ ᱠᱚ ᱥᱟᱞᱟᱜ ᱠᱷᱮᱞ ᱵᱟᱲᱟ ᱠᱟᱛᱮ ᱟᱞᱮ ᱞᱮ ᱪᱟᱞᱟᱣ ᱮᱱᱟ ᱮᱱᱮᱡ ᱧᱮᱞ᱾ ᱤᱧ ᱮᱛᱚᱧ ᱠᱷᱟᱴᱚ ᱜᱮᱭᱟ ᱥᱮ, ᱱᱚᱰᱮ ᱩᱱᱠᱩ ᱮᱱᱮᱡ ᱠᱚ ᱵᱟᱝ ᱧᱮᱞ ᱠᱟᱛᱮ ᱦᱚᱲᱟᱜ ᱯᱷᱳᱱ ᱠᱚᱜᱮᱧ ᱠᱚᱭᱚᱜ ᱵᱟᱲᱟᱣᱟᱜ ᱠᱟᱱᱟ᱾ ᱵᱷᱟᱜᱽᱜᱤᱥ ᱤᱱᱟᱹ ᱚᱠᱛᱚ ᱨᱮ ᱨᱚᱢᱚᱱᱤ ᱫᱤ ᱦᱮᱡ ᱮᱱ, ᱚᱱᱟ ᱦᱚᱛᱮᱡ ᱛᱮ ᱠᱟᱹᱴᱤᱡ ᱦᱮᱢ ᱠᱟᱛᱮ ᱧᱮᱞ ᱦᱚᱪᱚ ᱠᱤᱫᱤᱧᱟ᱾ ᱤᱱᱟᱹ ᱛᱮᱜᱮ ᱢᱚᱫᱷᱩ ᱫᱤ ᱛᱟᱠᱚ ᱥᱟᱞᱟᱜ ᱧᱟᱯᱟᱢ ᱦᱩᱭᱱᱟ᱾ ᱩᱱᱠᱩ ᱥᱟᱞᱟᱜ ᱨᱚᱲ ᱵᱟᱲᱟ ᱠᱟᱛᱮ, ᱛᱟᱨᱯᱚᱨ ᱡᱟᱦᱟᱸᱭ ᱠᱚ ᱮᱱᱮᱡ ᱠᱮᱫᱟ ᱩᱱᱠᱩ ᱠᱚ ᱥᱟᱞᱟᱜ ᱛᱷᱚᱲᱟ ᱥᱮᱞᱯᱷᱤ ᱠᱚ ᱦᱟᱛᱟᱣ ᱵᱟᱲᱟ ᱠᱟᱛᱮ, ᱟᱞᱮ ᱫᱚ ᱧᱤᱫᱟᱹ ᱧᱮᱞ ᱞᱟᱹᱜᱤᱫ ᱵᱷᱤᱰᱤᱭᱳ ᱠᱚ ᱣᱟᱭᱯᱷᱟᱭ ᱫᱟᱨᱟᱭ ᱛᱮ ᱠᱟᱹᱴᱤᱡ ᱞᱮ ᱰᱟᱣᱩᱱᱞᱳᱰ ᱠᱮᱫᱟᱞᱮ᱾ ᱫᱮᱱ ᱟᱞᱮ ᱫᱚ ᱨᱩᱢ ᱞᱮ ᱪᱟᱞᱟᱜ ᱠᱟᱱᱟ᱾ ᱛᱚ ᱪᱚᱞᱚ, ᱴᱟᱴᱟ᱾